ᱯᱩᱭᱞᱩ ᱨᱮ ᱥᱟᱱᱟᱢ ᱠᱚ ᱡᱚᱦᱟᱨ᱾ ᱤᱧ ᱜᱮ ᱥᱩᱱᱤᱞ ᱟᱨ ᱟᱯᱮ ᱯᱮ ᱧᱮᱞᱮᱜᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮ ᱵᱟᱲᱟᱭᱟᱵᱚ ᱥᱮ ᱛᱮᱦᱮᱧᱟᱜ ᱵᱷᱤᱰᱤᱭᱳ ᱨᱮ ᱡᱟᱦᱟᱸ ᱜᱮ ᱛᱷᱟᱢᱵᱱᱮᱞ ᱨᱮᱜᱮ ᱧᱮᱞ ᱠᱟᱫᱟ ᱯᱮ, ᱛᱷᱟᱢᱵᱱᱮᱞ ᱨᱮᱜᱮ ᱧᱮᱞ ᱠᱟᱛᱮ ᱟᱯᱮ ᱵᱩᱡᱽ ᱠᱟᱫᱟ ᱯᱮ, ᱟᱯᱮ ᱵᱟᱲᱟᱭ ᱫᱟᱲᱮ ᱠᱟᱫᱟ ᱯᱮ ᱡᱮ ᱪᱮᱫ ᱞᱮᱠᱟ ᱠᱟᱛᱮ ᱟᱯᱮᱭᱟᱜ ᱮᱰᱥᱮᱱᱥ ᱮᱠᱟᱣᱩᱱᱴ ᱨᱮᱦᱚᱸ ᱡᱩᱫᱤ ᱤᱱᱟᱹ ᱱᱳᱴᱤᱯᱷᱤᱠᱮᱥᱚᱱ ᱦᱤᱡᱩᱜᱼᱟ, ᱤᱱᱟᱹ ᱱᱳᱴᱤᱯᱷᱤᱠᱮᱥᱚᱱ ᱪᱮᱫ ᱞᱮᱠᱟ ᱠᱟᱛᱮ ᱥᱚᱞᱤᱭᱩᱥᱚᱱ ᱟᱯᱮ, ᱪᱮᱫ ᱞᱮᱠᱟ ᱠᱟᱛᱮ ᱥᱚᱞᱵᱷ ᱛᱟᱯᱮ, ᱚᱱᱟ ᱜᱮ ᱛᱮᱦᱮᱧ ᱱᱤᱭᱟᱹ ᱵᱷᱤᱰᱤᱭᱳ ᱨᱮ ᱥᱴᱮᱯ ᱵᱟᱭ ᱥᱴᱮᱯ ᱤᱧ ᱫᱮᱠᱷᱟᱣ ᱟᱠᱟᱫᱟ᱾ ᱡᱟᱦᱟᱸᱭ ᱠᱚ ᱡᱩᱫᱤ ᱵᱟᱝ ᱯᱮ ᱵᱟᱲᱟᱭᱟ, ᱛᱟᱦᱚᱞᱮ ᱱᱤᱭᱟᱹ ᱵᱷᱤᱰᱤᱭᱳ ᱨᱮ ᱡᱟᱦᱟᱸ ᱥᱴᱮᱯ ᱤᱧ ᱫᱮᱠᱷᱟᱣ ᱟᱠᱟᱫᱟ ᱥᱮ, ᱟᱨ ᱱᱤᱭᱟᱹ ᱵᱷᱤᱰᱤᱭᱳ ᱨᱮ ᱡᱟᱦᱟᱸ ᱠᱟᱛᱷᱟᱧ ᱥᱮᱭᱟᱨ ᱟᱠᱟᱫᱟ ᱥᱮ, ᱚᱱᱟ ᱟᱯᱮᱭᱟᱜ ᱟᱱᱮ ᱣᱟᱞᱟ ᱱᱮᱠᱥᱴ ᱴᱟᱭᱤᱢ ᱨᱮ ᱟᱯᱮᱭᱟᱜ ᱪᱮᱱᱮᱞ ᱨᱮᱦᱚᱸ ᱡᱩᱫᱤ ᱤᱱᱠᱟᱱ ᱯᱨᱚᱵᱞᱮᱢ ᱦᱤᱡᱩᱜᱼᱟ ᱥᱮ, ᱛᱟᱦᱚᱞᱮ ᱟᱯᱮ ᱦᱚᱸ ᱱᱚᱝᱠᱟ ᱚᱱᱟ ᱨᱮᱱᱟᱜ ᱥᱚᱞᱤᱭᱩᱥᱚᱱ ᱱᱤᱡᱮ ᱜᱮ ᱠᱚᱨᱟᱣ ᱫᱟᱲᱮᱭᱟᱜᱼᱟ ᱯᱮ᱾ ᱛᱚ ᱚᱱᱟ ᱠᱷᱟᱹᱛᱤᱨ ᱛᱮ ᱟᱯᱮ ᱱᱚᱣᱟ ᱵᱷᱤᱰᱤᱭᱳ ᱴᱟᱜ ᱯᱩᱨᱟᱹ ᱧᱮᱞ ᱦᱩᱭᱩᱜ ᱛᱟᱯᱮᱭᱟ᱾ ᱛᱚ ᱟᱯᱮᱭᱟᱜ ᱪᱮᱱᱮᱞ ᱨᱮ ᱡᱩᱫᱤ ᱱᱤᱭᱟᱹ ᱟᱯᱰᱮᱴ, ᱱᱤᱭᱟᱹ ᱱᱳᱴᱤᱯᱷᱤᱠᱮᱥᱚᱱ ᱦᱮᱡ ᱟᱠᱟᱱᱟ, ᱵᱤᱥᱮᱥ ᱠᱟᱛᱮ ᱮᱰᱥᱮᱱᱥ ᱮᱠᱟᱣᱩᱱᱴ ᱨᱮ ᱡᱩᱫᱤ ᱦᱮᱡ ᱟᱠᱟᱱᱟ ᱡᱮ "Your payment are currently on hold, action is required to release payment", ᱚᱱᱮ ᱚᱱᱠᱟᱱ ᱡᱩᱫᱤ ᱢᱮᱥᱮᱡᱽ ᱦᱮᱡ ᱟᱠᱟᱱᱟ ᱥᱮ, ᱛᱟᱦᱚᱞᱮ ᱚᱱᱟ ᱨᱮᱱᱟᱜ ᱥᱚᱞᱤᱭᱩᱥᱚᱱ ᱫᱚ ᱪᱮᱫ ᱞᱮᱠᱟ ᱠᱟᱛᱮ ᱠᱚᱨᱟᱭᱟᱯᱮ? ᱟᱨ ᱟᱯᱮ ᱥᱟᱭᱤᱰ ᱨᱮ ᱧᱮᱞ ᱧᱟᱢ ᱠᱮᱫ ᱫᱚᱯᱮ ᱚᱱᱟ ᱮᱠᱥᱮᱱ ᱵᱟᱴᱚᱱ ᱥᱮ, ᱚᱱᱟ ᱮᱠᱥᱮᱱ ᱨᱮ ᱦᱮᱡ ᱟᱠᱟᱱᱟ᱾ ᱛᱚ ᱟᱯᱮ ᱪᱮᱫ ᱯᱮ ᱪᱤᱠᱟᱹᱭᱟ? ᱟᱨ ᱱᱚᱰᱮ ᱢᱤᱫᱴᱤᱝ ᱚᱯᱥᱮᱱ ᱦᱮᱱᱟᱜᱼᱟ ᱡᱮ ᱟᱢᱟᱜ ᱵᱷᱮᱨᱤᱯᱷᱟᱭ ᱦᱩᱭᱩᱜ ᱛᱟᱢᱟ, ᱛᱟᱦᱚᱞᱮ ᱟᱢ ᱡᱟᱦᱟᱸ ᱛᱤᱱᱟᱹᱜ ᱜᱮ ᱟᱢᱟᱜ ᱪᱮᱱᱮᱞ ᱠᱷᱚᱱ ᱟᱨᱱᱤᱝ ᱟᱢ, ᱛᱟᱦᱚᱞᱮ ᱚᱱᱟ ᱨᱟᱠᱟᱵ ᱫᱟᱲᱮᱭᱟᱜ ᱢᱟ, ᱟᱨ ᱵᱟᱝᱠᱷᱟᱱ ᱫᱚ ᱟᱢᱟᱜ ᱚᱱᱟ ᱦᱳᱞᱰ ᱨᱮᱜᱮ ᱛᱟᱦᱮᱱᱟ᱾ ᱛᱚ ᱚᱠᱚᱭᱟᱜ ᱯᱮᱢᱮᱱᱴ ᱦᱚᱸ ᱦᱳᱞᱰ ᱨᱮᱜᱮ ᱵᱟᱝ ᱛᱟᱦᱮᱱᱟ᱾ ᱛᱚ ᱵᱚᱭᱦᱟ ᱠᱚ, ᱡᱟᱦᱟᱸ ᱥᱴᱮᱯ ᱤᱧ ᱫᱮᱠᱷᱟᱣ ᱟᱯᱮ ᱠᱟᱱᱟ, ᱱᱚᱣᱟ ᱥᱴᱮᱯ ᱯᱷᱚᱞᱳᱭ ᱯᱮ ᱡᱟᱥᱴ᱾ ᱮᱵᱟᱨᱮ ᱧᱮᱞ ᱯᱮ, ᱱᱚᱣᱟ ᱡᱚᱠᱷᱚᱱ ᱠᱚᱨᱟᱣ ᱯᱮ ᱥᱮ, ᱤᱧ ᱡᱟᱥᱴ ᱱᱤᱛᱚᱜ ᱤᱧ ᱞᱟᱹᱭ ᱟᱯᱮ ᱠᱟᱱᱟ ᱡᱮ ᱚᱱᱟ ᱡᱟᱦᱟᱸ ᱵᱷᱮᱨᱤᱯᱷᱟᱭ ᱚᱯᱥᱮᱱ ᱧᱮᱞ ᱧᱟᱢ ᱯᱮ, ᱱᱚᱣᱟ ᱵᱷᱮᱨᱤᱯᱷᱟᱭ ᱚᱯᱥᱮᱱ ᱨᱮ ᱠᱞᱤᱠ ᱠᱟᱛᱮ ᱟᱯᱮ ᱠᱚᱨᱟᱣ ᱯᱮ᱾ ᱮᱵᱟᱨᱮ ᱢᱤᱫᱴᱤᱝ ᱡᱤᱱᱤᱥ ᱵᱚᱦᱚᱜ ᱨᱮ ᱫᱚᱦᱚ ᱦᱩᱭᱩᱜ ᱛᱟᱯᱮᱭᱟ, ᱟᱯᱮ ᱱᱤᱭᱟᱹ ᱡᱚᱠᱷᱚᱱ ᱠᱚᱨᱟᱭᱟᱯᱮ, ᱢᱚᱱᱮ ᱫᱚᱦᱚᱭᱟᱯᱮ ᱡᱮ ᱪᱮᱫ ᱪᱮᱫ ᱰᱚᱠᱩᱢᱮᱱᱴᱥ ᱮᱠᱥᱯᱮᱠᱴ ᱟᱭ, ᱪᱮᱫ ᱪᱮᱫ ᱰᱚᱠᱩᱢᱮᱱᱴᱥ ᱠᱚᱨᱟᱣ ᱛᱟᱦᱮᱱ ᱫᱚᱨᱠᱟᱨ ᱠᱟᱱᱟ ᱟᱯᱮ ᱴᱷᱮᱱ᱾ ᱱᱚᱰᱮ ᱞᱟᱹᱭ ᱦᱮᱱᱟᱜᱼᱟ, ᱮᱠᱥᱯᱮᱠᱴ ᱟᱭ ᱱᱚᱝᱠᱟᱱᱟᱜ documents, India passport, PAN card, voter ID, driving licence, ᱤᱱᱟᱹ ᱫᱚ ᱮᱠᱥᱯᱮᱠᱴ ᱟᱭ᱾ ᱟᱨ ᱡᱟᱦᱟᱸᱴᱟᱜ ᱵᱟᱭ ᱮᱠᱥᱯᱮᱠᱴ ᱟᱭ, ᱱᱚᱣᱟ ᱫᱚ ᱦᱩᱭᱩᱜ ᱠᱟᱱᱟ ᱟᱢᱟᱜ ᱟᱫᱷᱟᱨ ᱠᱟᱨᱰ᱾ ᱟᱫᱷᱟᱨ ᱠᱟᱨᱰ ᱨᱮᱱᱟᱜ ᱱᱚᱣᱟ ᱫᱚ ᱵᱟᱭ ᱮᱠᱥᱯᱮᱠᱴ ᱟᱭ, ᱱᱚᱣᱟ ᱫᱚ ᱵᱟᱭ ᱥᱟᱯᱳᱨᱴ ᱟᱭ, ᱡᱟᱦᱟᱸ ᱫᱚ ᱞᱟᱹᱭᱟ ᱠᱚ, ᱤᱱᱟᱹ ᱩᱪᱪᱟᱨᱚᱱ ᱵᱟᱝ ᱦᱩᱭᱩᱜ ᱠᱟᱱᱟ, ᱛᱚ ᱥᱚᱨᱤ, ᱛᱚ ᱚᱱᱮ ᱚᱱᱟ ᱠᱚ ᱞᱟᱹᱭᱟᱫ ᱯᱮ ᱫᱚ, ᱟᱫᱷᱟᱨ ᱠᱟᱨᱰ ᱫᱚ ᱵᱟᱭ ᱥᱟᱯᱳᱨᱴᱟ᱾ ᱟᱨ ᱢᱚᱱᱮ ᱫᱚᱦᱚᱭᱟᱯᱮ, ᱡᱚᱠᱷᱚᱱ ᱟᱯᱮ ᱵᱷᱳᱴᱟᱨ ᱠᱟᱨᱰ ᱠᱤᱝᱵᱟ ᱰᱨᱟᱭᱵᱷᱤᱝ ᱞᱟᱭᱥᱮᱱᱥ ᱡᱟᱦᱟᱸ ᱜᱮ ᱡᱚᱠᱷᱚᱱ ᱨᱟᱠᱟᱵᱟᱯᱮ ᱥᱮ, ᱢᱤᱫ ᱥᱟᱶᱛᱮ ᱵᱟᱨᱭᱟ, ᱢᱟᱱᱮ ᱢᱟᱲᱟᱝ ᱨᱮᱱᱟᱜ ᱦᱚᱸ ᱟᱨ ᱛᱟᱭᱱᱚᱢ ᱨᱮᱱᱟᱜ ᱦᱚᱸ ᱢᱤᱫ ᱥᱟᱶᱛᱮ ᱵᱟᱨᱭᱟ ᱪᱷᱚᱵᱤ ᱱᱚᱝᱠᱟ ᱠᱟᱛᱮ, ᱢᱟᱱᱮ ᱢᱤᱫ ᱥᱟᱶ ᱵᱟᱨᱭᱟ ᱠᱟᱛᱮ ᱛᱟᱦᱮᱱ ᱢᱟ, ᱢᱤᱫᱴᱷᱮᱱ ᱵᱟᱨᱭᱟ ᱠᱟᱛᱮ ᱨᱟᱠᱟᱵ ᱠᱟᱛᱮ ᱛᱟᱨᱯᱚᱨᱮ ᱚᱱᱟ ᱟᱯᱞᱳᱰ ᱟᱯᱮ᱾ ᱮᱵᱟᱨ ᱤᱧᱟᱹᱜ ᱵᱷᱤᱰᱤᱭᱳ ᱨᱮᱧ ᱪᱟᱞᱟᱜ ᱠᱟᱱᱟ, ᱵᱷᱤᱰᱤᱭᱳ ᱨᱮ ᱪᱮᱫ ᱞᱮᱠᱟ ᱠᱟᱛᱮᱧ ᱠᱚᱨᱟᱣ ᱠᱟᱫᱟ ᱚᱱᱟᱜᱮ ᱟᱯᱮ ᱱᱤᱛᱚᱜ ᱥᱴᱮᱯ ᱵᱟᱭ ᱥᱴᱮᱯ ᱤᱧ ᱫᱮᱠᱷᱟᱣ ᱟᱯᱮᱭᱟ᱾ ᱛᱚ ᱱᱤᱛᱚᱜ ᱧᱮᱞ ᱧᱟᱢ ᱯᱮ, ᱱᱤᱛᱚᱜ ᱥᱠᱨᱤᱱ ᱨᱤᱧ ᱦᱮᱡ ᱟᱠᱟᱱᱟ᱾ ᱱᱚᱰᱮ ᱥᱟᱯ ᱥᱟᱯ ᱚᱞ ᱢᱮᱱᱟᱜᱼᱟ, ᱡᱩᱫᱤ ᱟᱢ ᱵᱟᱝ ᱵᱷᱮᱨᱤᱯᱷᱟᱭᱟᱢ ᱛᱟᱦᱚᱞᱮ ᱟᱢᱟᱜ ᱯᱮᱢᱮᱱᱴ ᱦᱳᱞᱰ ᱨᱮᱜᱮ ᱛᱟᱦᱮᱱᱟ, ᱢᱟᱱᱮ ᱟᱢ ᱡᱟᱦᱟᱸ ᱛᱤᱱᱟᱹᱜ ᱜᱮ ᱟᱨᱱᱤᱝ ᱮᱢ ᱵᱟᱢ ᱨᱟᱠᱟᱵ ᱫᱟᱲᱮᱭᱟᱜᱼᱟ᱾ ᱟᱨ ᱱᱚᱣᱟ ᱤᱭᱟᱹ ᱨᱟᱠᱟᱵ ᱠᱷᱟᱹᱛᱤᱨ ᱛᱮ ᱪᱮᱫ ᱪᱤᱠᱟᱹᱭ ᱛᱟᱢᱟ, ᱚᱱᱟ ᱵᱷᱮᱨᱤᱯᱷᱟᱭ ᱦᱮᱱᱟᱜᱼᱟ ᱥᱮ, ᱚᱱᱟ ᱵᱷᱮᱨᱤᱯᱷᱟᱭ ᱨᱮ ᱴᱤᱯᱟᱹ ᱦᱩᱭᱩᱜᱼᱟ᱾ ᱟᱨ ᱱᱚᱰᱮ ᱴᱤᱯᱟᱹ ᱞᱮᱠᱷᱟᱱ ᱜᱮ ᱰᱟᱭᱨᱮᱠᱴ ᱮᱠᱫᱚᱢ ᱟᱢ ᱟᱯᱞᱳᱰ ᱞᱟᱹᱭᱟᱢᱟᱭ᱾ ᱟᱨ ᱱᱚᱰᱮ ᱪᱮᱫ ᱪᱮᱫ ᱮᱞᱟᱣ ᱢᱮᱱᱟᱜᱼᱟ, ᱪᱮᱫ ᱪᱮᱫ ᱮᱞᱟᱣ ᱵᱟᱝ ᱜᱟᱱᱚᱜᱼᱟ, ᱡᱷᱚᱛᱚ ᱚᱞ ᱢᱮᱱᱟᱜᱼᱟ᱾ ᱟᱨ ᱱᱚᱰᱮ ᱱᱚᱣᱟ ᱠᱷᱩᱞᱟᱹᱣ ᱥᱚᱸᱜᱮ ᱚᱱᱮ ᱚᱱᱠᱟ ᱟᱢ ᱚᱠᱚᱭᱟᱜ ᱧᱩᱛᱩᱢ ᱛᱮ ᱮᱰᱥᱮᱱᱥ ᱮᱠᱟᱣᱩᱱᱴ ᱞᱟᱲᱟ ᱞᱮᱜᱼᱟᱢ, ᱩᱱᱤᱭᱟᱜ ᱧᱩᱛᱩᱢ ᱛᱮ ᱱᱚᱰᱮ ᱚᱞᱨᱮᱰᱤ ᱡᱷᱚᱛᱚ ᱰᱤᱴᱮᱞᱥ ᱩᱰᱩᱠᱚᱜᱼᱟ᱾ ᱮᱨᱯᱚᱨᱮ ᱟᱢ ᱢᱤᱫᱴᱮᱱ ᱢᱚᱱᱮ ᱫᱚᱦᱚᱭᱟᱢ ᱡᱮ ᱱᱚᱣᱟ ᱡᱚᱠᱷᱚᱱᱮᱢ ᱠᱚᱨᱟᱭᱟ ᱡᱷᱚᱛᱚ ᱴᱷᱤᱠ ᱴᱷᱟᱠ ᱢᱮᱱᱟᱜᱼᱟ ᱥᱮ ᱵᱟᱝᱟ, ᱚᱱᱟ ᱟᱨ ᱢᱤᱫ ᱫᱷᱟᱣ ᱪᱮᱠᱟ᱾ ᱪᱮᱠ ᱯᱚᱨ ᱟᱢ ᱟᱯᱞᱳᱰᱟᱢ, ᱧᱮᱞ ᱠᱟᱛᱮ ᱮᱢ ᱠᱚᱨᱟᱭᱟ ᱯᱮ, ᱴᱷᱤᱠ ᱜᱮᱭᱟ ᱜᱟᱛᱮ ᱠᱚ᱾ ᱛᱚ ᱱᱚᱰᱮ ᱥᱟᱯ ᱥᱟᱯ ᱚᱞ ᱢᱮᱱᱟᱜᱼᱟ᱾ ᱛᱟᱨᱯᱚᱨ ᱧᱮᱞ ᱯᱮ ᱞᱟᱛᱟᱨ ᱨᱮ ᱪᱮᱫ ᱪᱮᱫ ᱮᱞᱟᱣ ᱢᱮᱱᱟᱜᱼᱟ, India passport, PAN card, voter ID, driving licence, ᱚᱱᱮ ᱚᱱᱟ ᱢᱚᱫᱽᱫᱷᱮ ᱟᱢᱟᱜ ᱡᱟᱦᱟᱸᱴᱟᱜ ᱢᱮᱱᱟᱜ ᱛᱟᱢᱟ ᱚᱱᱟ ᱨᱮᱱᱟᱜ ᱵᱟᱨ ᱫᱷᱟᱨᱮ ᱨᱮᱱᱟᱜ ᱜᱮ ᱢᱤᱫᱴᱷᱮᱱ ᱪᱷᱚᱵᱤ ᱨᱟᱠᱟᱵ ᱠᱟᱛᱮᱢ ᱟᱯᱞᱳᱰᱟ᱾ ᱟᱨ ᱟᱫᱷᱟᱨ ᱠᱟᱨᱰ ᱫᱚ ᱱᱚᱴ ᱮᱞᱟᱣ᱾ ᱛᱚ ᱵᱩᱡᱽ ᱫᱟᱲᱮᱭᱟᱜ ᱠᱟᱱᱟ ᱯᱮ, ᱟᱯᱮᱭᱟᱜ ᱡᱟᱦᱟᱸᱴᱟᱜ ᱦᱮᱱᱟᱜ ᱛᱟᱯᱮᱭᱟ, ᱰᱨᱟᱭᱵᱷᱤᱝ ᱞᱟᱭᱥᱮᱱᱥ ᱡᱩᱫᱤ ᱢᱮᱱᱟᱜᱼᱟ ᱰᱨᱟᱭᱵᱷᱤᱝ ᱞᱟᱭᱥᱮᱱᱥ, ᱟᱨ ᱵᱷᱳᱴᱟᱨ ᱠᱟᱨᱰ ᱡᱩᱫᱤ ᱢᱮᱱᱟᱜᱼᱟ ᱵᱷᱳᱴᱟᱨ ᱠᱟᱨᱰ, ᱛᱟᱨᱯᱚᱨᱮ ᱚᱱᱟ ᱵᱟᱨᱭᱟ ᱢᱚᱫᱽᱫᱷᱮ ᱡᱟᱦᱟᱸᱴᱟᱜ ᱢᱮᱱᱟᱜ ᱛᱟᱯᱮᱭᱟ ᱚᱱᱟ ᱵᱟᱨᱭᱟ ᱨᱮᱱᱟᱜ ᱢᱤᱫᱴᱷᱮᱱ ᱪᱷᱚᱵᱤ, ᱤᱧ ᱡᱮᱨᱚᱠᱚᱢ ᱤᱧ ᱠᱚᱨᱟᱣ ᱠᱟᱫᱟ, ᱢᱤᱫᱴᱷᱮᱱ ᱟᱠᱟᱫᱟᱹᱧ, ᱵᱟᱨᱭᱟ ᱪᱷᱚᱵᱤ ᱨᱟᱠᱟᱵ ᱠᱟᱛᱮ ᱧᱮᱞ ᱢᱮ ᱵᱷᱳᱴᱟᱨ ᱠᱟᱨᱰ, ᱵᱟᱨᱭᱟ ᱪᱷᱚᱵᱤ ᱨᱮᱱᱟᱜ ᱢᱤᱫᱴᱷᱮᱱ ᱠᱟᱛᱮ ᱤᱧ ᱟᱯᱞᱳᱰ ᱮᱜᱼᱟ᱾ ᱟᱯᱮ ᱱᱚᱝᱠᱟ ᱮᱰᱤᱴ ᱟᱯᱮ ᱪᱷᱚᱵᱤ ᱢᱟᱲᱟᱝ, ᱛᱟᱨᱯᱚᱨ ᱱᱚᱰᱮ ᱟᱯᱞᱳᱰ ᱠᱟᱛᱮ ᱥᱟᱵᱢᱤᱴ ᱞᱮᱠᱷᱟᱱ ᱜᱮ ᱦᱩᱭᱩᱜ ᱛᱟᱯᱮᱭᱟ ᱯᱨᱚᱥᱮᱥᱤᱝ᱾ ᱤᱧ ᱥᱟᱵᱢᱤᱴ ᱮᱜᱼᱟᱹᱧ, ᱟᱯᱮ ᱦᱚᱸ ᱱᱚᱝᱠᱟ ᱠᱟᱛᱮ ᱜᱮ ᱠᱚᱨᱟᱣ ᱯᱮ᱾ ᱥᱟᱵᱢᱤᱴ ᱮᱱᱟ, ᱧᱮᱞ ᱯᱮ ᱵᱷᱮᱨᱤᱯᱷᱤᱠᱮᱥᱚᱱ is processing ᱨᱮ ᱛᱟᱦᱮᱸᱭᱮᱱᱟ᱾ 24 ᱜᱷᱚᱱᱴᱟ ᱠᱤ 12 ᱜᱷᱚᱱᱴᱟ ᱢᱚᱫᱽᱫᱷᱮ ᱚᱱᱟᱴᱟᱜ ᱡᱟᱱᱟᱣ ᱟᱠᱚ, ᱟᱢ ᱡᱟᱦᱟᱸᱴᱟᱜ ᱟᱯᱞᱳᱰ ᱠᱮᱫᱟᱢ ᱚᱱᱟ ᱦᱩᱭ ᱠᱟᱱᱟ ᱥᱮ ᱵᱟᱝᱟ, ᱡᱟᱱᱟᱣ ᱟᱢᱟ ᱠᱚ, ᱴᱷᱤᱠ ᱟᱪᱷᱮ᱾ ᱤᱧᱟᱹᱜ ᱵᱷᱮᱨᱤᱯᱷᱤᱠᱮᱥᱚᱱ ᱯᱨᱚᱥᱮᱥᱤᱝ ᱨᱮ ᱢᱮᱱᱟᱜᱼᱟ᱾ ᱮᱵᱟᱨ ᱟᱯᱮ ᱦᱚᱸ ᱱᱚᱝᱠᱟ ᱠᱟᱛᱮ ᱠᱚᱨᱟᱣ ᱯᱮ, ᱴᱷᱤᱠ ᱜᱮᱭᱟ᱾ ᱮᱵᱟᱨᱮ ᱱᱤᱛᱚᱜ ᱧᱮᱞ ᱧᱟᱢᱮᱫᱼᱟ ᱯᱮ, ᱱᱚᱰᱮ ᱱᱤᱛᱚᱜ ᱚᱞᱴᱟᱜ ᱱᱤᱛᱚᱜ ᱦᱚᱸ ᱢᱮᱱᱟᱜ ᱜᱮᱭᱟ, ᱚᱱᱟ ᱚᱞᱴᱟᱜ ᱵᱟᱜᱟᱜᱼᱟ ᱱᱟᱜ᱾ ᱤᱧ ᱱᱟᱜ ᱦᱳᱭᱛᱳ ᱯᱨᱚᱥᱮᱥᱤᱝ ᱠᱟᱫᱩᱱ, ᱮᱵᱟᱨᱮ ᱴᱷᱤᱠᱚᱜ᱾ ᱥᱳ ᱜᱟᱛᱮ ᱠᱚ, ᱟᱯᱮ ᱱᱤᱭᱟᱹ ᱵᱷᱤᱰᱤᱭᱳ ᱧᱮᱞ ᱠᱟᱫᱟ ᱯᱮ, ᱧᱮᱞ ᱠᱟᱛᱮ ᱟᱯᱮ ᱵᱩᱡᱽ ᱫᱟᱲᱮᱭᱟᱫᱟ ᱯᱮ ᱪᱮᱫ ᱞᱮᱠᱟ ᱠᱟᱛᱮᱧ ᱠᱚᱨᱟᱣ ᱠᱟᱫᱟ᱾ ᱛᱚ ᱜᱟᱛᱮ ᱠᱚ, ᱡᱟᱦᱟᱸᱭᱟᱜ ᱟᱯᱮᱭᱟᱜ ᱯᱨᱚᱵᱞᱮᱢ ᱡᱩᱫᱤ ᱦᱩᱭᱩᱜ ᱠᱟᱱᱟ ᱥᱮ ᱤᱧ ᱚᱠᱟ ᱥᱴᱮᱯ ᱠᱚᱧ ᱫᱮᱠᱷᱟ ᱠᱮᱫᱟ, ᱟᱯᱮ ᱱᱚᱣᱟ ᱥᱴᱮᱯ ᱠᱚ ᱡᱩᱫᱤ ᱠᱚᱨᱟᱭᱟ ᱯᱮ ᱥᱮ, ᱛᱟᱦᱚᱞᱮ ᱟᱯᱮᱭᱟᱜ ᱚᱱᱟᱴᱟᱜ ᱥᱟᱵᱢᱤᱴ ᱞᱮᱠᱷᱟᱱ ᱜᱮ ᱟᱯᱮᱭᱟᱜ ᱯᱨᱚᱥᱮᱥᱤᱝ ᱨᱮ ᱛᱟᱦᱮᱱᱟ, ᱡᱟᱠᱮ ᱫᱚ ᱞᱟᱹᱭᱟ ᱠᱚ ᱯᱨᱚᱥᱮᱥ ᱨᱮ ᱛᱟᱦᱮᱱᱟ᱾ ᱛᱚ ᱯᱨᱚᱥᱮᱥᱤᱝ ᱠᱚᱢᱯᱞᱤᱴ ᱞᱮᱠᱷᱟᱱ ᱜᱮ ᱱᱚᱰᱮ ᱚᱞ ᱦᱮᱱᱟᱜᱼᱟ 24 ᱜᱷᱚᱱᱴᱟ ᱠᱤ ᱯᱷᱤᱣ ᱰᱮ ᱦᱟᱛᱟᱭᱟ ᱴᱟᱭᱤᱢ, ᱚᱱᱟ ᱵᱟᱨᱥᱤᱧ ᱠᱤ ᱢᱤᱫ ᱢᱟᱦᱟ ᱠᱤ 1 ᱜᱷᱚᱱᱴᱟ ᱢᱚᱫᱽᱫᱷᱮ ᱦᱚᱸ ᱚᱱᱟ ᱚᱞᱨᱮᱰᱤ ᱥᱟᱠᱥᱮᱥᱚᱜ ᱛᱟᱢᱟ᱾ ᱛᱚ ᱡᱟᱦᱟᱸᱭ ᱠᱚ ᱵᱩᱡᱽ ᱫᱟᱲᱮ ᱠᱟᱫᱟ ᱯᱮ ᱟᱹᱰᱤ ᱱᱟᱯᱟᱭ, ᱟᱨ ᱡᱟᱦᱟᱸᱭ ᱠᱚ ᱵᱟᱯᱮ ᱵᱩᱡᱽ ᱫᱟᱲᱮ ᱠᱟᱫᱟ ᱯᱮ ᱟᱨ ᱢᱤᱫ ᱫᱷᱟᱣ ᱧᱮᱞ ᱯᱮ᱾